ᱜᱮ ᱥᱟᱱᱟᱢ ᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱯᱮ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱞᱟᱭᱤᱯᱷ ᱨᱮ ᱯᱨᱚᱵᱞᱮᱢ, ᱱᱤᱛᱚᱜ ᱯᱨᱚᱵᱞᱮᱢ, ᱫᱤᱱᱟᱹᱢ ᱯᱨᱚᱵᱞᱮᱢ ᱟᱨ ᱪᱟᱞᱟᱜ ᱠᱟᱱ ᱫᱤᱱ ᱦᱚᱸ ᱯᱨᱚᱵᱞᱮᱢ᱾ ᱯᱨᱚᱵᱞᱮᱢ ᱫᱚ ᱛᱤᱥ ᱦᱚᱸ ᱵᱟᱝ ᱪᱟᱵᱟᱜ ᱜᱮᱭᱟ᱾ ᱚᱱᱟ ᱫᱚ ᱡᱟᱦᱟᱸᱭ ᱟᱢ ᱦᱚᱸ ᱵᱷᱤᱰᱤᱭᱳᱢ ᱛᱮᱭᱟᱨ ᱞᱮᱠᱷᱟᱱ ᱟᱢ ᱴᱷᱮᱱ ᱦᱚᱸ ᱯᱨᱚᱵᱞᱮᱢ ᱦᱤᱡᱩᱜ ᱜᱮᱭᱟ, ᱟᱨ ᱤᱧ ᱦᱚᱸ ᱵᱷᱤᱰᱤᱭᱳ ᱛᱮᱭᱟᱨ ᱞᱮᱠᱷᱟᱱ ᱤᱧ ᱴᱷᱮᱱ ᱦᱚᱸ ᱯᱨᱚᱵᱞᱮᱢ ᱦᱤᱡᱩᱜ ᱜᱮᱭᱟ᱾ ᱛᱚ ᱯᱨᱚᱵᱞᱮᱢ ᱫᱚ ᱛᱤᱥ ᱦᱚᱸ, ᱢᱟᱱᱮ ᱟᱢ ᱡᱟᱦᱟᱸ ᱨᱮᱜᱮᱢ ᱪᱟᱞᱟᱜᱼᱟ, ᱚᱱᱟ ᱯᱨᱚᱵᱞᱮᱢ ᱫᱚ ᱦᱩᱭᱩᱜ ᱜᱮᱭᱟ᱾ ᱡᱟᱦᱟᱸ ᱢᱤᱫᱴᱮᱱ ᱯᱨᱚᱵᱞᱮᱢ ᱫᱚ ᱟᱢ ᱴᱷᱮᱱ ᱠᱨᱤᱭᱮᱴᱚᱜ ᱜᱮᱭᱟ᱾ ᱛᱚ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱪᱮᱫ? ᱯᱨᱚᱵᱞᱮᱢ ᱠᱷᱚᱱ ᱵᱟᱧᱪᱟᱜ ᱟᱯᱮ ᱪᱤᱠᱟᱹ ᱠᱟᱛᱮ? ᱯᱨᱚᱵᱞᱮᱢ ᱠᱷᱚᱱ ᱩᱰᱩᱠᱚᱜ ᱟᱯᱮ ᱪᱤᱠᱟᱹ ᱠᱟᱛᱮ? ᱛᱚ ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ ᱟᱨ ᱵᱩᱡᱷᱟᱹᱣ ᱟᱯᱮᱭᱟᱹᱧ᱾ ᱟᱨ ᱤᱧᱟᱹᱜ ᱢᱚᱱᱮ ᱛᱚᱨᱚᱯ ᱠᱷᱚᱱ ᱢᱤᱫᱴᱤᱡ ᱢᱳᱴᱤᱵᱷᱮᱥᱚᱱ ᱠᱟᱛᱷᱟ ᱜᱤᱧ ᱥᱮᱭᱟᱨ ᱟᱯᱮᱭᱟ᱾ ᱧᱮᱞ ᱯᱮ ᱜᱟᱛᱮ ᱠᱚ, ᱟᱯᱮ ᱡᱟᱦᱟᱸ ᱯᱷᱤᱞᱰ ᱨᱮᱜᱮ ᱠᱟᱹᱢᱤ ᱠᱟᱱᱟ ᱯᱮ ᱥᱮ, ᱢᱟᱱᱮ ᱠᱚᱱᱴᱤᱱᱤᱭᱩ ᱠᱟᱹᱢᱤ ᱨᱮᱱᱟᱜ ᱠᱳᱥᱤᱥ ᱟᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱯᱨᱚᱵᱞᱮᱢ ᱫᱚ ᱟᱢᱟᱜ ᱞᱟᱭᱤᱯᱷ ᱨᱮ ᱦᱩᱭᱩᱜ ᱜᱮᱭᱟ, ᱟᱨ ᱯᱨᱚᱵᱞᱮᱢ ᱨᱮᱱᱟᱜ ᱥᱚᱞᱤᱭᱩᱥᱚᱱ ᱵᱟᱧᱪᱟᱣ ᱨᱮᱱᱟᱜ ᱟᱨ ᱵᱟᱧᱪᱟᱣ ᱠᱷᱚᱱ ᱩᱰᱩᱠ ᱨᱮᱱᱟᱜ ᱚᱱᱟ ᱫᱚ ᱟᱢᱟᱜ ᱱᱤᱡᱮ ᱴᱷᱮᱱ ᱜᱮ ᱰᱤᱯᱮᱱᱰ ᱜᱮᱭᱟ᱾ ᱪᱮᱫᱟᱜ ᱥᱮ ᱟᱢ ᱱᱤᱡᱮ ᱡᱩᱫᱤ ᱵᱟᱝ, ᱱᱤᱡᱮ ᱪᱮᱛᱟᱱ ᱨᱮ ᱡᱩᱫᱤ ᱵᱟᱝ ᱰᱤᱯᱮᱱᱰ ᱫᱟᱲᱮᱭᱟᱜ ᱟᱢ, ᱟᱨ ᱱᱤᱡᱮᱨ ᱪᱮᱛᱟᱱ ᱨᱮ ᱡᱩᱫᱤ, ᱢᱚᱱᱮ ᱪᱮᱛᱟᱱ ᱨᱮ ᱡᱩᱫᱤ ᱟᱢᱟᱜ ᱵᱤᱥᱥᱟᱹᱥ ᱵᱟᱝ ᱛᱟᱦᱮᱱᱟ, ᱛᱟᱦᱚᱞᱮ ᱟᱢ ᱚᱱᱟ ᱯᱨᱚᱵᱞᱮᱢ ᱠᱷᱚᱱᱟᱜ ᱩᱰᱩᱠ ᱜᱮ ᱵᱟᱝ ᱫᱟᱲᱮᱭᱟᱜ ᱟᱢ᱾ ᱥᱟᱵ ᱢᱮ ᱤᱧ ᱡᱟᱦᱟᱸ ᱢᱤᱫᱴᱮᱱ ᱯᱨᱚᱵᱞᱮᱢ ᱨᱮ ᱧᱩᱨᱩ ᱠᱟᱱᱟ, ᱱᱚᱣᱟ ᱯᱨᱚᱵᱞᱮᱢ ᱨᱮᱱᱟᱜ ᱥᱚᱵ ᱥᱚᱢᱚᱭ ᱟᱯᱮ ᱴᱷᱟᱱᱰᱟ ᱫᱤᱢᱟᱜᱽ ᱛᱮ ᱥᱳᱪ ᱟᱯᱮ ᱡᱮ ᱤᱧ ᱱᱚᱣᱟ ᱯᱨᱚᱵᱞᱮᱢ ᱠᱷᱚᱱᱟᱜ ᱤᱧ ᱩᱰᱩᱠᱚᱜᱼᱟ ᱪᱮᱫ ᱞᱮᱠᱟ ᱠᱟᱛᱮ, ᱚᱱᱟ ᱯᱨᱚᱵᱞᱮᱢ ᱨᱮᱱᱟᱜ ᱠᱷᱚᱱᱟᱜ ᱠᱤ ᱩᱰᱩᱠ ᱨᱮᱱᱟᱜ ᱥᱮ ᱵᱟᱧᱪᱟᱣ ᱨᱮᱱᱟᱜ ᱛᱟᱹᱨᱤᱠᱟ ᱠᱳᱱᱳ ᱵᱟᱹᱪᱩᱜᱼᱟ, ᱥᱮ ᱚᱱᱟ ᱯᱨᱚᱵᱞᱮᱢ ᱠᱷᱚᱱᱟᱜ ᱩᱰᱩᱠ ᱨᱮᱱᱟᱜ ᱥᱚᱞᱤᱭᱩᱥᱚᱱ ᱠᱳᱱᱳ ᱵᱟᱹᱪᱩᱜᱼᱟ? ᱟᱯᱮ ᱱᱚᱣᱟ ᱜᱮ ᱯᱨᱚᱛᱷᱚᱢ ᱥᱳᱪ ᱟᱯᱮ᱾ ᱡᱚᱠᱷᱚᱱ ᱡᱟᱦᱟᱸ ᱵᱟᱯᱮ ᱯᱟᱸᱡᱟ ᱧᱟᱢᱟ ᱯᱮ ᱥᱮ ᱡᱟᱦᱟᱱᱟᱜ ᱜᱮ ᱡᱚᱠᱷᱚᱱ ᱵᱟᱯᱮ ᱯᱟᱸᱡᱟ ᱧᱟᱢᱟ ᱯᱮ ᱥᱮ, ᱛᱟᱦᱚᱞᱮ ᱪᱤᱠᱟᱹᱭ ᱯᱮ ᱵᱟᱲᱟᱭᱟᱢ? ᱮᱠᱞᱟ ᱛᱟᱦᱮᱱᱟ ᱯᱮ, ᱮᱠᱞᱟ ᱛᱟᱦᱮᱱᱟ ᱠᱳᱥᱤᱥ ᱟᱯᱮ, ᱮᱠᱞᱟ ᱛᱟᱦᱮᱸ ᱠᱟᱛᱮ ᱵᱷᱟᱵᱟᱭᱟᱯᱮ ᱡᱮ ᱤᱧ ᱪᱮᱫ ᱞᱮᱠᱟ ᱠᱟᱛᱮ ᱱᱚᱣᱟ ᱯᱨᱚᱵᱞᱮᱢ ᱨᱮ ᱧᱩᱨᱩ ᱟᱠᱟᱱᱟ, ᱱᱚᱣᱟ ᱯᱨᱚᱵᱞᱮᱢ ᱠᱷᱚᱱᱟᱜ ᱤᱧ ᱩᱰᱩᱠᱚᱜᱼᱟ, ᱱᱚᱣᱟ ᱯᱨᱚᱵᱞᱮᱢ ᱨᱮᱱᱟᱜ ᱚᱠᱟ ᱥᱮᱫ ᱠᱟᱛᱮᱧ ᱪᱟᱞᱟᱣ ᱞᱮᱠᱷᱟᱱ ᱱᱚᱣᱟ ᱯᱨᱚᱵᱞᱮᱢ ᱠᱷᱚᱱ ᱵᱟᱧᱪᱟᱣ ᱫᱟᱲᱮᱭᱟᱜ ᱟᱹᱧ᱾ ᱛᱚ ᱟᱯᱮ ᱱᱚᱣᱟ ᱥᱚᱵ ᱥᱚᱢᱚᱭ ᱵᱩᱡᱟᱯᱮ ᱟᱨ ᱥᱚᱵ ᱥᱚᱢᱚᱭ ᱚᱱᱟ ᱵᱷᱟᱵᱟᱭᱟᱯᱮ, ᱡᱟᱦᱟᱸ ᱛᱤᱱ ᱢᱟᱨᱟᱝ ᱯᱨᱚᱵᱞᱮᱢ ᱨᱮᱜᱮ ᱧᱩᱨᱩᱜ ᱟᱯᱮ, ᱟᱯᱮ ᱥᱚᱵ ᱥᱚᱢᱚᱭ ᱴᱷᱟᱱᱰᱟ ᱫᱤᱢᱟᱜᱽ ᱠᱟᱛᱮ ᱠᱟᱹᱢᱤᱭᱟᱯᱮ ᱟᱨ ᱴᱷᱟᱱᱰᱟ ᱫᱤᱢᱟᱜᱽ ᱠᱟᱛᱮ ᱵᱷᱟᱵᱟᱭᱟᱯᱮ ᱡᱮ ᱤᱧ ᱪᱮᱫ ᱞᱮᱠᱟ ᱠᱟᱛᱮᱧ ᱠᱚᱨᱟᱣ ᱞᱮᱠᱷᱟᱱ, ᱪᱮᱫ ᱤᱧ ᱠᱚᱨᱟᱣ ᱞᱮᱠᱷᱟᱱ ᱱᱤᱭᱟᱹ ᱯᱨᱚᱵᱞᱮᱢ ᱠᱷᱚᱱᱟᱜ ᱤᱧ ᱵᱟᱧᱪᱟᱜᱼᱟ, ᱱᱤᱭᱟᱹ ᱯᱨᱚᱵᱞᱮᱢ ᱨᱮᱱᱟᱜ ᱥᱚᱞᱤᱭᱩᱥᱚᱱ ᱪᱮᱫ ᱢᱮᱱᱟᱜᱼᱟ᱾ ᱛᱚᱵᱮ ᱢᱚᱱᱮ ᱠᱟᱜ ᱯᱮ, ᱟᱯᱮ ᱡᱟᱦᱟᱸ ᱛᱤᱱ ᱢᱟᱨᱟᱝ ᱞᱟᱭᱤᱯᱷ ᱨᱮ ᱥᱮ ᱟᱯᱮ ᱴᱷᱮᱱ ᱦᱚᱸ ᱡᱩᱫᱤ ᱡᱟᱦᱟᱸ ᱛᱤᱥ ᱛᱤᱱ ᱠᱚᱨᱮ ᱡᱩᱫᱤ ᱯᱨᱚᱵᱞᱮᱢ ᱦᱩᱭᱩᱜᱼᱟ ᱥᱮ, ᱚᱱᱟ ᱢᱚᱱᱮ ᱠᱟᱜ ᱯᱮ, ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱫᱚ ᱢᱮᱱᱟᱜ ᱜᱮᱭᱟ᱾ ᱥᱩᱫᱷᱩ ᱵᱷᱟᱵᱟᱣ ᱨᱮᱱᱟᱜ ᱯᱟᱨᱛᱷᱚᱠᱠᱚ ᱥᱮ ᱵᱷᱟᱵᱟᱣ ᱨᱮᱱᱟᱜ ᱠᱚᱢ ᱡᱳᱨ ᱠᱷᱟᱹᱛᱤᱨ ᱛᱮ ᱚᱱᱟ ᱯᱨᱚᱵᱞᱮᱢ ᱠᱷᱚᱱ ᱵᱟᱧᱪᱟᱣ ᱜᱮ ᱵᱟᱵᱚ ᱫᱟᱲᱮᱭᱟᱜ ᱜᱮᱭᱟ ᱵᱚ᱾ ᱛᱚᱵᱮ ᱦᱮᱸ, ᱯᱨᱚᱵᱞᱮᱢ ᱨᱮᱱᱟᱜ ᱥᱚᱞᱤᱭᱩᱥᱚᱱ ᱡᱚᱛᱚ ᱦᱚᱲ ᱴᱷᱮᱱ ᱜᱮ ᱢᱮᱱᱟᱜ ᱜᱮᱭᱟ᱾ ᱥᱩᱫᱷᱩ ᱚᱠᱚᱭ ᱪᱮᱫ ᱞᱮᱠᱟ ᱵᱷᱟᱵᱟᱭᱟ, ᱩᱱᱤ ᱱᱚᱝᱠᱟ ᱜᱮ ᱟᱡ ᱵᱷᱟᱵᱟ ᱴᱷᱮᱱ ᱜᱮ ᱦᱮᱨ ᱯᱷᱮᱨᱚᱜ ᱜᱮᱭᱟ᱾ ᱛᱚ ᱤᱧ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱩᱫᱤ ᱡᱟᱦᱟᱸ ᱛᱤᱥ ᱡᱟᱦᱟᱸ ᱛᱤᱱ ᱢᱟᱨᱟᱝ ᱯᱨᱚᱵᱞᱮᱢ ᱨᱮᱜᱮ ᱧᱩᱨᱩᱜ ᱜᱮᱭᱟ ᱯᱮ, ᱛᱟᱦᱚᱞᱮ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱵᱷᱟᱵᱟᱭᱟᱯᱮ᱾ ᱛᱤᱱ ᱵᱷᱳᱨ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱵᱟᱯᱮ ᱧᱟᱢᱟ ᱯᱮ ᱥᱮ, ᱩᱱ ᱵᱷᱳᱨ ᱱᱚᱣᱟ ᱯᱨᱚᱵᱞᱮᱢ ᱤᱫᱤ ᱠᱟᱛᱮ ᱜᱮ ᱵᱷᱟᱵᱟᱭ ᱯᱮ᱾ ᱚᱵᱚᱥᱥᱳᱭ ᱚᱱᱟ ᱨᱮᱱᱟᱜ ᱥᱚᱞᱤᱭᱩᱥᱚᱱ ᱦᱚᱸ ᱧᱟᱢᱚᱜ ᱜᱮᱭᱟ᱾